ᱵᱟᱹᱵᱩ᱾ ᱦᱮᱸ᱾ ᱮ ᱵᱟᱢ ᱡᱟᱹᱯᱤᱫᱮᱜᱼᱟ ᱥᱮ ᱪᱮᱫ ᱭᱟ? ᱵᱟᱝᱟ, ᱵᱟᱹᱧ ᱡᱟᱹᱯᱤᱫᱮᱜᱼᱟ᱾ ᱦᱚᱸ ᱛᱚ, ᱨᱚᱲ ᱦᱚᱸ ᱵᱟᱝ ᱟᱸᱡᱚᱢᱚᱜ ᱠᱟᱱ ᱛᱟᱢ ᱫᱚ᱾ ᱥᱮᱴᱮᱨ ᱟᱹᱜᱩ ᱠᱮᱜᱼᱟ ᱞᱟᱝ ᱟᱨ ᱠᱟᱹᱴᱤᱡ, ᱵᱩᱡᱷᱟᱹᱣ᱾ ᱥᱩᱨ ᱥᱩᱨ ᱥᱮᱴᱮᱨ ᱤᱫᱤᱭᱮᱱᱟ᱾ ᱦᱚᱸ, ᱥᱮᱴᱮᱨ ᱤᱫᱤᱭᱮᱱᱟ ᱦᱟᱸᱜ, ᱟᱨ ᱠᱟᱹᱴᱤᱡ ᱱᱚᱣᱟ ᱛᱚᱨᱟ ᱦᱟᱱᱮ ᱵᱟᱢ ᱧᱮᱞᱮᱜᱼᱟ? ᱦᱟᱱᱮ ᱦᱟᱱᱮ ᱟᱵᱚᱣᱟᱜ ᱪᱷᱚᱠᱚ ᱥᱮᱴᱮᱨᱚᱜ ᱠᱟᱱ ᱫᱚ᱾ ᱫᱩᱫᱲᱩᱢ ᱥᱮᱨᱮᱧ ᱠᱟᱱ ᱛᱟᱦᱮᱸᱫ ᱤᱧ, ᱴᱟᱨᱦᱟᱣ ᱠᱟᱜᱼᱟ᱾ ᱦᱚᱸ, ᱟᱞᱚᱢ ᱡᱟᱹᱯᱤᱫᱟ, ᱟᱞᱚᱢ ᱡᱟᱹᱯᱤᱫᱟ ᱵᱟᱝ, ᱦᱮᱸ? ᱥᱟᱹᱨᱤᱜᱮ ᱱᱩᱭ ᱦᱚᱲ ᱫᱚ ᱛᱤᱨᱮ ᱥᱮᱴᱮᱨᱚᱜᱼᱟᱭ ᱢᱟᱥᱮ? ᱮᱱᱟᱝ ᱨᱮ ᱪᱟᱞᱟᱣ ᱠᱟᱱᱟᱭ, ᱢᱮᱱᱮᱜᱼᱟ ᱵᱟᱹᱵᱩᱧ ᱟᱹᱜᱩᱭᱮᱭᱟ, ᱥᱠᱩᱞ ᱪᱷᱩᱴᱤᱜ ᱠᱟᱱᱟ, ᱵᱟᱹᱵᱩ ᱟᱹᱜᱩᱧ ᱪᱟᱞᱟᱜ ᱠᱟᱱᱟ᱾ ᱟᱨ ᱩᱱᱟᱹᱜ ᱜᱷᱟᱹᱲᱤᱡ ᱦᱩᱭᱮᱱ ᱜᱮᱭᱟ, ᱱᱤᱛ ᱫᱷᱟᱹᱵᱤᱡ ᱛᱮ ᱚᱲᱟᱜ ᱜᱮ ᱵᱟᱭ ᱥᱮᱴᱮᱨ ᱞᱮᱱᱟ᱾ ᱩᱛᱩ ᱠᱚ ᱫᱟᱠᱟ ᱠᱚᱧ ᱤᱥᱤᱱ ᱟᱠᱟᱫᱼᱟ, ᱡᱷᱚᱛᱚ ᱨᱟᱲᱮᱡ ᱪᱟᱵᱟᱭᱮᱱ ᱜᱮᱭᱟ᱾ ᱩᱱᱤ ᱜᱤᱫᱽᱨᱟᱹ ᱦᱮᱡ ᱞᱮᱠᱷᱟᱱᱮ ᱡᱚᱢᱟᱭ ᱢᱮᱱᱛᱮ ᱡᱷᱚᱛᱚᱣᱟᱜ ᱤᱧ ᱤᱥᱤᱱ ᱦᱩᱭ ᱠᱟᱜᱼᱟ, ᱢᱮᱱᱠᱷᱟᱱ ᱱᱩᱭ ᱦᱚᱲᱟᱜ ᱱᱤᱛ ᱦᱚᱸ ᱫᱮᱠᱷᱟ ᱜᱮ ᱵᱟᱹᱱᱩᱜ ᱟᱱ ᱛᱟᱭᱟ᱾ ᱦᱟᱯᱮ, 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 ᱭᱟ, ᱪᱮᱫ? ᱭᱟ, ᱪᱮᱫ ᱭᱟ? ᱭᱟ, ᱨᱟᱠᱷᱟᱞ, ᱟᱢ ᱫᱚᱢ ᱫᱩᱲᱩᱵ ᱟᱠᱟᱱᱟ ᱱᱚᱰᱮ ᱢᱟ᱾ ᱭᱟ, ᱪᱮᱫ ᱠᱷᱟᱹᱛᱤᱨ ᱮᱢ ᱫᱩᱲᱩᱵ ᱟᱠᱟᱱᱟ? ᱟᱨ ᱛᱩᱯᱩᱱᱤᱧ ᱪᱟᱞᱟᱜ ᱠᱟᱱ ᱛᱟᱦᱮᱸᱫ, ᱟᱫᱚ ᱚᱠᱚᱭ ᱦᱚᱸ ᱵᱟᱹᱧ ᱧᱟᱢ ᱞᱮᱫ ᱠᱚᱣᱟ᱾ ᱛᱩᱯᱩᱱᱮᱢ ᱪᱟᱞᱟᱜ ᱞᱟᱹᱜᱤᱫ ᱟᱢ ᱥᱚᱡᱽ ᱠᱟᱛᱮᱢ ᱦᱮᱡ ᱟᱠᱟᱱᱟ? ᱦᱳᱭ᱾ ᱭᱟ, ᱟᱯᱮ ᱫᱚ ᱛᱤᱥ ᱥᱠᱩᱞ ᱪᱷᱩᱴᱤᱭᱮᱱ ᱛᱮ? ᱟᱞᱮ ᱫᱚ ᱛᱮᱦᱮᱧ ᱜᱮ, ᱛᱮᱦᱮᱧ ᱱᱤᱛᱚᱜ ᱜᱮ᱾ ᱱᱤᱛᱚᱜ ᱜᱮ ᱵᱟ? ᱦᱮᱸ᱾ ᱭᱟ, ᱟᱢ ᱫᱚ ᱢᱟᱲᱟᱝ ᱜᱮᱭᱟ ᱵᱟᱭᱟ᱾ ᱦᱮᱸ᱾ ᱤᱧ ᱫᱚ ᱱᱟᱥᱮᱱᱟᱜ ᱤᱧ ᱛᱟᱭᱚᱢ ᱮᱱᱟ, ᱤᱧ ᱵᱟᱵᱟ ᱱᱤᱛᱚᱜ ᱮ ᱟᱹᱜᱩ ᱠᱤᱫᱤᱧᱟᱭ, ᱵᱩᱡᱷᱟᱹᱣ? ᱚ᱾ ᱭᱟ, ᱟᱢ ᱫᱚ ᱛᱩᱯᱩᱱ ᱪᱟᱞᱟᱣ ᱵᱟᱠᱷᱨᱟ ᱜᱮ ᱱᱚᱰᱮᱢ ᱫᱩᱲᱩᱵ ᱟᱠᱟᱱᱟ ᱵᱟ? ᱦᱳᱭ, ᱦᱳᱭ᱾ ᱭᱟ, ᱟᱫᱚ ᱭᱟ, ᱚᱠᱚᱭ ᱦᱚᱸ ᱵᱟᱹᱱᱩᱜ᱾ ᱪᱚᱞᱚ ᱞᱟᱝ ᱪᱟᱞᱟᱜᱼᱟ ᱞᱚᱜᱚᱱ᱾ ᱪᱚ, ᱪᱚ, ᱪᱚ᱾ ᱭᱟ, ᱤᱧ ᱟᱭᱳ ᱦᱤᱡᱩᱜ ᱠᱟᱱᱟ, ᱭᱟ᱾ ᱮ ᱵᱟᱹᱵᱩ, ᱦᱟᱯᱮ, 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 ᱛᱤᱸᱜᱩ ᱞᱮᱱ ᱢᱮ᱾ ᱵᱟᱹᱵᱩ, ᱧᱮᱞᱮ ᱠᱟᱱᱟᱢ ᱥᱮ? ᱮ ᱵᱟᱹᱵᱩ᱾ ᱮ ᱵᱟᱹᱵᱩ, ᱚᱲᱟᱜ ᱫᱚ ᱵᱚᱞᱚ ᱧᱚᱜᱚᱜ ᱢᱮᱥᱮ᱾ ᱞᱚᱜᱚᱱ ᱦᱤᱡᱩᱜ ᱢᱮ, ᱞᱚᱜᱚᱱ ᱦᱤᱡᱩᱜ ᱢᱮ᱾ ᱮ ᱵᱟᱵᱟ, ᱟᱹᱰᱤ ᱫᱤᱱ ᱯᱚᱨᱮ, ᱟᱹᱰᱤ ᱫᱤᱱ ᱯᱚᱨᱮ ᱵᱟᱹᱧ ᱛᱩᱯᱩ ᱟᱠᱟᱱᱟ᱾ ᱛᱩᱯᱩ ᱧᱚᱜᱚᱜ ᱤᱧ, ᱛᱮᱦᱮᱧ ᱫᱚ ᱠᱟᱹᱴᱤᱡ ᱤᱧ ᱫᱚᱱ ᱧᱚᱜᱼᱟ᱾ ᱭᱟ, ᱨᱟᱠᱷᱟᱞ, ᱦᱤᱡᱩᱜ ᱛᱟᱞᱟᱝ ᱢᱮ, ᱨᱟᱠᱷᱟᱞ, ᱦᱤᱡᱩᱜ ᱛᱟᱞᱟᱝ ᱢᱮ᱾ ᱵᱟᱹᱵᱩ, ᱮ ᱵᱟᱹᱵᱩ᱾ ᱱᱩᱭ ᱫᱟᱹᱲᱟ, ᱱᱩᱭ ᱜᱤᱫᱽᱨᱟᱹ᱾ ᱮ ᱵᱟᱹᱵᱩ, ᱮ ᱵᱟᱹᱵᱩ, ᱮ ᱵᱟᱹᱵᱩ, ᱦᱟᱯᱮ ᱭᱟ, ᱟᱞᱚᱢ ᱫᱟᱹᱲᱟᱭᱟ᱾ ᱮ ᱵᱟᱹᱵᱩ, ᱵᱟᱹᱵᱩ, ᱮ ᱵᱟᱹᱵᱩ, ᱟᱭᱳ ᱢᱟ, ᱵᱟᱹᱵᱩ ᱜᱮ ᱟᱢ ᱜᱮ ᱯᱟᱸᱡᱟ ᱠᱟᱭ ᱢᱮ᱾ ᱳ, ᱳ, ᱳ᱾ ᱱᱚᱛᱮ ᱥᱟᱭᱠᱮᱞ ᱞᱮᱵᱮᱫ ᱞᱮᱵᱮᱫ ᱛᱤᱧ ᱞᱟᱸᱜᱟ ᱪᱟᱵᱟᱭᱮᱱᱟ᱾ ᱟᱨ ᱱᱚᱛᱮ ᱱᱩᱭ ᱱᱤᱛᱚᱜ ᱱᱩᱭ ᱜᱤᱫᱽᱨᱟᱹ ᱢᱟ ᱪᱷᱩᱴᱤ ᱧᱟᱢ ᱠᱮᱫ ᱠᱷᱟᱱ ᱢᱟ ᱠᱷᱟᱹᱞᱤ ᱩᱰᱷᱟᱹᱵ ᱪᱮᱬᱮ ᱞᱮᱠᱟ ᱜᱚᱴᱟ ᱜᱮ ᱫᱟᱹᱲ ᱵᱟᱲᱟ ᱠᱮᱜᱼᱟ᱾ ᱤᱧ ᱫᱚ ᱟᱫᱚ ᱵᱟᱹᱧ ᱯᱟᱸᱡᱟ ᱫᱟᱲᱮᱭᱟᱭᱟ ᱟᱫᱚ᱾ ᱳᱦ, ᱱᱤᱛᱚᱜ ᱢᱟ ᱠᱷᱟᱹᱞᱤ ᱱᱚᱜᱼᱚᱭ ᱡᱮ ᱵᱟᱨ ᱪᱟᱸᱫᱚ ᱪᱷᱩᱴᱤ ᱯᱟᱲᱟᱣᱮᱱᱟ, ᱜᱤᱫᱽᱨᱟᱹ ᱱᱤᱛᱚᱜ ᱚᱠᱟᱨᱮ ᱠᱷᱤᱡᱩᱨ ᱵᱤᱞᱤ, ᱚᱠᱟᱨᱮ ᱢᱮᱨᱞᱮᱡ ᱵᱤᱞᱤ, ᱚᱠᱟᱨᱮ ᱛᱟᱞᱮ ᱥᱚᱡᱟ, ᱚᱠᱟᱨᱮ ᱥᱟᱨᱜᱟ ᱦᱩᱲᱩᱝ ᱠᱚ ᱪᱟᱞᱟᱜᱼᱟ᱾ ᱱᱤᱛᱚᱜ ᱟᱹᱰᱤ ᱢᱩᱥᱠᱤᱞᱟ, ᱱᱚᱣᱟ ᱵᱟᱨ ᱪᱟᱸᱫᱚ ᱜᱤᱫᱽᱨᱟᱹ ᱫᱚᱦᱚ ᱞᱟᱹᱜᱤᱫ ᱟᱹᱰᱤ ᱢᱩᱥᱠᱤᱞ᱾ ᱢᱟ ᱵᱟᱹᱵᱩ ᱟᱭᱳ, ᱟᱫᱚ ᱟᱢᱜᱮ ᱯᱟᱸᱡᱟᱭ ᱢᱮ, ᱤᱧ ᱫᱚ ᱟᱫᱚ ᱚᱦᱚ ᱠᱤᱭᱟᱹᱧ᱾ ᱞᱚᱜᱚᱱ ᱫᱟᱹᱲ ᱢᱮ, ᱭᱟ ᱞᱚᱜᱚᱱ ᱫᱟᱹᱲ ᱢᱮ, ᱭᱟ ᱞᱚᱜᱚᱱ ᱫᱟᱹᱲ ᱢᱮ᱾ ᱫᱟᱹᱲ ᱦᱚᱪᱚ ᱠᱟᱹᱫᱤᱧᱟ ᱮᱱᱟᱝ ᱠᱷᱚᱱ᱾ ᱵᱟᱹᱵᱩ! ᱵᱟᱭᱜᱟᱱ᱾ ᱞᱚᱜᱚᱱ ᱦᱤᱡᱩᱜ ᱢᱮ, ᱭᱟ ᱞᱚᱜᱚᱱ᱾ ᱞᱚᱜᱚᱱ ᱦᱤᱡᱩᱜ ᱢᱮ᱾ ᱦᱤᱡᱩᱜ ᱢᱮ᱾ ᱢᱮᱱᱮᱫ ᱠᱟᱱᱟ ᱥᱮ? ᱦᱤᱡᱩᱜ ᱠᱟᱱᱟᱢ ᱥᱮ? ᱵᱟᱹᱵᱩ! ᱦᱤᱡᱩᱜ ᱢᱮ! ᱟᱢ ᱫᱚ ᱨᱩᱣᱟᱹᱲ ᱡᱚᱝᱟᱜ ᱢᱮ᱾ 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 ᱫᱟᱠᱟᱢ ᱡᱚᱢᱟ? ᱫᱟᱠᱟ ᱵᱟᱢ ᱡᱚᱢ ᱠᱟᱜ ᱫᱚ ᱦᱤᱡᱩᱜ ᱢᱮ ᱵᱟᱹᱵᱩ᱾ ᱪᱮᱫ ᱮᱢ ᱢᱮᱛᱟᱭᱟᱢ ᱥᱮ ᱱᱩᱭ ᱜᱤᱫᱽᱨᱟᱹ? ᱤᱥᱠᱩᱞ ᱠᱷᱚᱱᱟᱜ ᱦᱮᱡ ᱮᱱᱟ, ᱥᱤᱫᱷᱟᱹ ᱫᱟᱜ ᱟᱨ ᱫᱟᱜ ᱨᱮ᱾ ᱫᱟᱠᱟ ᱡᱚᱢᱤᱧ ᱢᱮᱛᱟ ᱫᱮᱭᱟ, ᱚᱱᱟ ᱦᱚᱸ ᱵᱟᱭ ᱟᱸᱡᱚᱢ ᱞᱟᱜᱼᱟ᱾ ᱚᱱᱟ ᱛᱮᱜᱮ ᱤᱧ ᱢᱟ ᱟᱹᱲᱤᱥ ᱜᱤᱧ ᱵᱩᱡᱷᱟᱹᱣᱟ ᱥᱮ, ᱱᱩᱠᱩ ᱜᱤᱫᱽᱨᱟᱹ ᱫᱚ ᱤᱥᱠᱩᱞ ᱜᱮ ᱛᱟᱦᱮᱸ ᱵᱷᱟᱹᱜᱤᱭᱟ᱾ ᱚᱲᱟᱜ ᱮᱢ ᱟᱹᱜᱩ ᱠᱚᱣᱟ ᱢᱮᱱᱛᱮ ᱨᱚᱲ ᱜᱮ ᱵᱟᱠᱚ ᱟᱸᱡᱚᱢᱟ᱾ ᱟᱹᱰᱤ ᱫᱤᱱ ᱯᱚᱨᱮ᱾ ᱟᱹᱰᱤ ᱫᱤᱱ ᱯᱚᱨᱮ᱾ ᱟᱢ ᱫᱚ ᱦᱤᱡᱩᱜ ᱢᱮ ᱛᱚ᱾ ᱦᱤᱡᱩᱜ ᱢᱮ᱾ ᱧᱮᱞ ᱠᱚᱣᱟᱢ ᱥᱮ ᱱᱩᱠᱩ ᱜᱤᱫᱽᱨᱟᱹ? ᱦᱟᱯᱮ, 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 ᱮᱢᱟᱢ ᱠᱟᱹᱱᱟᱹᱧ᱾ ᱦᱤᱡᱩᱜ ᱢᱮ ᱞᱚᱜᱚᱱ᱾ ᱦᱤᱡᱩᱜ ᱠᱟᱱᱟᱢ ᱥᱮ? ᱦᱮᱸ? ᱦᱟᱯᱟᱢ ᱧᱮᱞᱮᱜᱼᱟ? ᱦᱟᱯᱮ, ᱦᱟᱯᱮ᱾ ᱦᱟᱯᱟᱢ ᱧᱮᱞᱮᱜᱼᱟ? ᱞᱚᱜᱚᱱ ᱦᱤᱡᱩᱜ ᱢᱮ᱾ ᱟᱢ ᱪᱮᱫ ᱭᱟ ᱚᱱᱠᱟᱢ ᱵᱟᱹᱭ ᱠᱟᱱᱟ? ᱟᱢ ᱫᱚ ᱤᱭᱟᱹ ᱠᱚᱫᱚ ᱵᱟᱹᱱᱩᱜᱼᱟ, ᱟᱫᱚ ᱚᱲᱟᱜ ᱨᱮ ᱡᱟᱦᱟᱱᱟᱜ ᱠᱟᱹᱢᱤ ᱠᱚᱫᱚ ᱵᱟᱹᱱᱩᱜᱼᱟ ᱛᱟᱢᱟ? ᱤᱥᱠᱩᱞ ᱠᱷᱚᱱ ᱟᱢ ᱪᱷᱩᱴᱤ ᱦᱮᱡ ᱮᱱᱟ? ᱱᱚᱰᱮ ᱫᱟᱜ ᱟᱨ ᱫᱟᱜ᱾ ᱩᱱᱤᱭᱟᱜ ᱫᱚ ᱵᱷᱩᱞ ᱟᱞᱚ ᱵᱟᱹᱱᱩᱜᱼᱟ᱾ ᱵᱟᱹᱵᱩ ᱥᱟᱞᱟᱜ ᱟᱞᱚᱢ ᱡᱚᱴᱟ᱾ ᱩᱱᱤᱭᱟᱜ ᱫᱚ ᱵᱷᱩᱞ ᱵᱟᱹᱱᱩᱜᱼᱟ᱾ ᱦᱟᱯᱮᱧ ᱪᱟᱞᱟᱜ ᱠᱟᱱᱟ᱾ ᱦᱟᱯᱮ ᱟᱢ ᱩᱴᱷᱟᱹᱜ ᱢᱮ, ᱩᱴᱷᱟᱹᱜ ᱢᱮ ᱞᱚᱜᱚᱱ᱾ ᱩᱱᱤᱭᱟᱜ ᱫᱚ ᱵᱷᱩᱞ ᱵᱟᱹᱱᱩᱜᱼᱟ᱾ ᱩᱱᱤᱭᱟᱜ ᱫᱚ ᱵᱷᱩᱞ ᱵᱟᱹᱱᱩᱜᱼᱟ᱾ ᱟᱢ ᱜᱮᱢ ᱦᱚᱦᱚ ᱠᱟᱣᱫᱮᱭᱟ᱾ ᱤᱧᱟᱹᱜ ᱦᱚᱸ ᱵᱷᱩᱞ ᱵᱟᱹᱱᱩᱜᱼᱟ᱾ ᱟᱫᱚ ᱚᱠᱚᱭ? ᱜᱟᱰᱟ ᱨᱮᱱᱟᱜ ᱵᱷᱩᱞ ᱠᱟᱱᱟ᱾ ᱜᱟᱰᱟ ᱪᱮᱫᱟᱜ ᱱᱚᱰᱮ ᱢᱮᱱᱟᱜᱼᱟ? ᱱᱚᱣᱟ ᱵᱟᱯᱮ ᱫᱟᱞ ᱩᱛᱟᱹᱨ ᱢᱮ ᱵᱟᱹᱵᱩ, ᱛᱮᱦᱮᱧ ᱜᱮ ᱛᱮᱦᱮᱧ ᱫᱟᱞ ᱩᱛᱟᱹᱨ ᱢᱮ᱾ ᱵᱤᱨ ᱥᱮᱫ ᱵᱟᱯᱮ ᱤᱫᱤᱭᱮᱫᱼᱟ ᱱᱚᱣᱟ ᱜᱟᱰᱟ? ᱵᱤᱨ ᱥᱮᱫ ᱞᱮ ᱤᱫᱤᱭᱟ᱾ ᱡᱟᱦᱟᱸ ᱨᱮ ᱥᱮᱫᱟᱭ ᱠᱷᱚᱱᱟᱜ ᱢᱮᱱᱟᱜᱼᱟ, ᱚᱸᱰᱮ ᱠᱷᱚᱱ, ᱚᱸᱰᱮ ᱜᱮ ᱛᱟᱦᱮᱱᱟ ᱥᱮ᱾ ᱦᱟᱹᱛᱤ ᱵᱚᱛᱚᱨ ᱠᱚᱛᱮ ᱵᱟᱞᱮ ᱪᱟᱞᱟᱜᱼᱟ᱾ ᱪᱚ᱾ ᱫᱟᱠᱟ ᱵᱟᱢ ᱡᱚᱢ ᱢᱮ, ᱪᱚ᱾ ᱚᱲᱟᱜ ᱜᱮ ᱵᱟᱢ ᱟᱸᱡᱚᱢ᱾ ᱟᱬᱜᱚ ᱦᱤᱡᱩᱜ ᱠᱟᱱᱟ ᱚᱠᱟᱨᱮ? ᱡᱚᱢᱟᱹᱧ ᱦᱟᱸᱜ ᱦᱟᱯᱮ᱾ ᱡᱩᱛᱟᱹ ᱠᱚ ᱥᱟᱵ ᱤᱫᱤ ᱢᱮ, ᱢᱮᱛᱟᱢ᱾ ᱪᱚᱞᱚ᱾ ᱪᱚᱞᱚ᱾ ᱟᱨ ᱢᱤᱫ ᱫᱷᱟᱣ ᱤᱧ ᱩᱱᱩᱢ ᱧᱚᱜ᱾ ᱟᱨ ᱢᱤᱫ᱾ ᱟᱨ ᱢᱤᱫ ᱫᱷᱟᱣ, ᱥᱩᱫᱷᱩ ᱢᱤᱫ ᱫᱷᱟᱣ᱾ ᱥᱩᱫᱷᱩ ᱢᱤᱫ ᱫᱷᱟᱣ᱾ ᱨᱚᱲᱟᱜ ᱜᱮ ᱵᱟᱭ ᱟᱸᱡᱚᱢ᱾ ᱥᱩᱫᱷᱩ ᱢᱤᱫ ᱫᱷᱟᱣ᱾ ᱪᱚ, ᱞᱩᱛᱩᱨ ᱠᱚᱧ ᱯᱟᱸᱠ ᱠᱟᱜ ᱛᱟᱢᱟ ᱱᱟᱦᱟᱜ᱾ ᱟᱯᱮ ᱡᱩᱛᱟᱹ ᱦᱚᱸ ᱵᱟᱢ ᱦᱚᱨᱚᱜ, ᱡᱩᱛᱟᱹ ᱦᱚᱨᱚᱜ ᱢᱮ, ᱦᱚᱨᱚᱜ ᱢᱮ, ᱡᱩᱛᱟᱹ ᱦᱚᱨᱚᱜ ᱢᱮ᱾ ᱡᱩᱛᱟᱹ ᱦᱚᱸ ᱵᱟᱢ ᱦᱚᱨᱚᱜ ᱦᱚᱪᱚᱧ ᱠᱟᱱᱟ᱾ ᱠᱟᱛᱷᱟ ᱜᱮ ᱵᱟᱢ ᱟᱸᱡᱚᱢᱮᱫ ᱫᱚ᱾ ᱠᱷᱟᱹᱞᱤ, ᱠᱷᱟᱹᱞᱤ ᱟᱢ ᱫᱚ ᱢᱟᱱᱮ ᱥᱩᱠ ᱛᱮᱜᱮ ᱱᱟᱥᱮᱱᱟᱜ ᱦᱚᱸ ᱵᱟᱢ ᱛᱩᱯᱩ ᱦᱚᱪᱚᱧ ᱠᱟᱱᱟ᱾ ᱟᱢ ᱫᱚ ᱠᱷᱟᱹᱞᱤ ᱥᱩᱠ, ᱢᱟᱱᱮ ᱩᱱᱟᱹᱜ ᱫᱩᱠ ᱨᱮ ᱢᱮᱱᱟᱢᱟ᱾ ᱚᱸᱰᱮ ᱫᱚ ᱥᱩᱠ ᱛᱟᱢ ᱫᱚᱨᱠᱟᱨ᱾ ᱢᱟᱱᱮ ᱥᱩᱠ ᱯᱟᱱᱛᱮ ᱤᱧ ᱵᱩᱡᱷᱟᱹᱣ᱾ ᱦᱮᱸ᱾ ᱤᱥᱠᱩᱞ ᱨᱮ ᱥᱩᱠ ᱵᱟᱹᱱᱩᱜᱼᱟ᱾ ᱚ ᱦᱚᱸ, ᱤᱥᱠᱩᱞ ᱨᱮ ᱥᱩᱠ ᱵᱟᱹᱱᱩᱜᱼᱟ᱾ ᱫᱤᱱ ᱥᱟᱨᱟ ᱚᱞᱚᱜ ᱠᱚ ᱞᱟᱹᱭᱟ᱾ ᱦᱮᱸ᱾ ᱟᱨ ᱚᱱᱟ ᱢᱤᱫᱴᱟᱝ ᱠᱩᱢᱵᱟᱹ ᱚᱲᱟᱜ ᱨᱮᱠᱚ ᱛᱩᱯᱩ ᱦᱚᱪᱚ ᱞᱮᱭᱟ᱾ ᱚ ᱦᱚᱸ᱾ ᱤᱡ ᱦᱚᱸ ᱠᱩᱢᱵᱟᱹ ᱚᱲᱟᱜ ᱨᱮᱠᱚ ᱤᱡ ᱦᱚᱪᱚ ᱞᱮᱭᱟ᱾ ᱦᱮᱸ᱾ ᱢᱟᱱᱮ ᱱᱚᱜᱼᱚᱭ ᱡᱮ ᱱᱚᱰᱮ ᱯᱷᱟᱭᱞᱟ ᱯᱷᱟᱭᱞᱤ ᱟᱹᱛᱩ ᱨᱮ ᱚᱠᱟ ᱞᱮᱠᱟ ᱡᱮ ᱱᱚᱝᱠᱟ ᱫᱚᱱ ᱟᱛᱮ ᱮᱢ ᱛᱩᱯᱩᱱ ᱫᱚ, ᱦᱮᱸ᱾ ᱚᱱᱟ ᱵᱟᱹᱱᱩᱜᱼᱟ᱾ ᱛᱟᱯᱚᱨᱮ ᱱᱚᱰᱮ ᱡᱟᱦᱟᱸ ᱞᱮᱠᱟ ᱵᱟᱹᱫᱽ ᱛᱟᱞᱟ ᱠᱚᱨᱮ ᱚᱱᱟ ᱟᱲᱮ ᱫᱷᱟᱨᱮ ᱠᱚᱨᱮᱢ ᱤᱡᱟ, ᱦᱮᱸ᱾ ᱚᱱᱟ ᱦᱚᱸ ᱤᱥᱠᱩᱞ ᱨᱮᱫᱚ ᱵᱟᱹᱱᱩᱜ ᱫᱚ᱾ ᱚ, ᱚᱱᱟ ᱵᱟᱹᱱᱩᱜᱼᱟ, ᱚᱱᱟ ᱪᱮᱫ ᱥᱚᱨᱠᱟᱨ ᱞᱟᱹᱭ ᱦᱩᱭᱩᱜᱼᱟ? ᱛᱟᱯᱚᱨᱮ, ᱦᱮᱸ, ᱱᱚᱝᱠᱟᱱᱟᱜ ᱵᱟᱹᱫᱽ ᱛᱟᱯᱚᱨᱮ ᱫᱚᱨᱠᱟᱨ᱾ ᱫᱤᱱ ᱦᱤᱞᱳᱜ ᱫᱟᱹᱞ ᱨᱟᱥᱮ ᱠᱚ ᱮᱢᱟ ᱞᱮ ᱠᱟᱱᱟ᱾ ᱫᱟᱹᱞ ᱨᱟᱥᱮ᱾ ᱟᱫᱚ ᱪᱮᱫ ᱡᱤᱞ ᱠᱚ ᱮᱢᱟ ᱯᱮᱭᱟ ᱥᱮ? ᱦᱳᱭ, ᱡᱤᱞ ᱠᱚ ᱮᱢᱟ ᱯᱮ ᱠᱷᱟᱱ ᱫᱚ ᱢᱤᱫ ᱥᱚᱯᱛᱟᱦᱚ ᱨᱮ ᱢᱤᱫ ᱡᱮᱠᱷᱟ᱾ ᱦᱳᱭ, ᱦᱩᱱᱟᱹᱝ ᱫᱤᱱ ᱡᱩᱫᱤ ᱡᱤᱞ ᱠᱚ ᱮᱢᱟ ᱞᱮ᱾ ᱫᱤᱱ ᱫᱚ ᱚᱠᱟᱨᱮ ᱮᱢᱟᱢᱟ ᱥᱚᱨᱠᱟᱨ ᱫᱚ? ᱟᱨ ᱥᱩᱠᱨᱤ ᱡᱤᱞ ᱢᱟ ᱵᱟᱠᱚ ᱮᱢᱚᱜᱼᱟ ᱴᱚᱴᱷᱟ᱾ ᱚ, ᱟᱢ ᱫᱚ ᱤᱥᱠᱩᱞ ᱨᱮ ᱢᱮᱱᱟᱢ ᱚᱠᱟ ᱥᱩᱠᱨᱤ ᱡᱤᱞ ᱚᱠᱟᱨᱮ ᱪᱮᱫ, ᱟᱢ ᱫᱚ ᱚᱱᱟ ᱠᱚᱜᱮ ᱯᱟᱸᱡᱟ ᱵᱟᱲᱟᱭ ᱢᱮ᱾ ᱠᱟᱛᱷᱟ ᱦᱩᱭᱩᱜ ᱠᱟᱱᱟ, ᱢᱟᱱᱮ ᱡᱤᱞ ᱡᱚᱢ ᱞᱮᱠᱷᱟᱱ ᱫᱟᱲᱮ ᱦᱤᱡᱩᱜᱼᱟ, ᱵᱩᱡᱷᱟᱹᱣ? ᱚ ᱦᱚᱸ᱾ ᱚᱱᱟ ᱠᱷᱟᱹᱞᱤ ᱫᱟᱠᱟ ᱡᱚᱢ ᱛᱮ ᱞᱟᱡ ᱵᱟᱢ ᱧᱮᱞᱮᱜᱼᱟ, ᱞᱟᱡᱟᱣ ᱫᱚᱢ ᱵᱩᱡᱷᱟᱹᱣᱮᱜᱼᱟ ᱥᱮ ᱵᱟᱝ? ᱚ ᱦᱚᱸ, ᱠᱷᱟᱹᱞᱤ ᱫᱟᱠᱟ ᱡᱚᱢ ᱛᱮ ᱞᱟᱡ ᱜᱮ ᱥᱮᱬᱟᱜ ᱠᱟᱱᱟ᱾ ᱟᱫᱚ ᱡᱤᱞ ᱫᱚ ᱞᱟᱡ ᱵᱟᱝ᱾ ᱛᱮᱫ ᱥᱮᱬᱟᱜ ᱠᱟᱱᱟ, ᱦᱚᱲ ᱢᱟ ᱤᱱ ᱢᱟᱨᱟᱝ ᱜᱮ, ᱵᱩᱫᱷᱤ ᱢᱟ ᱵᱟᱹᱱᱩᱜ ᱵᱚᱦᱚᱜ ᱨᱮ᱾ ᱵᱩᱫᱷᱤ ᱵᱟᱹᱱᱩᱜ ᱟᱱᱟ᱾ ᱦᱮᱸ? ᱟᱢ ᱜᱮᱢ ᱚᱱᱠᱟᱜ ᱠᱟᱱᱟ, ᱟᱹᱛᱩ ᱫᱤᱥᱚᱢ ᱨᱮᱱᱟᱜ ᱠᱟᱛᱷᱟ ᱜᱮ ᱵᱟᱢ ᱦᱤᱲᱤᱧ ᱫᱟᱲᱮᱭᱟᱜ ᱠᱟᱱᱟ᱾ ᱦᱚᱲ ᱤᱥᱠᱩᱞ ᱠᱚ ᱪᱟᱞᱟᱜᱼᱟ, ᱚᱞ ᱯᱟᱲᱦᱟᱜ ᱟᱠᱚ, ᱥᱮᱬᱟ ᱦᱚᱲ ᱠᱚ ᱵᱮᱱᱟᱜᱼᱟ᱾ ᱵᱟᱹᱲᱥᱤ ᱛᱤᱥ ᱠᱚ ᱚᱰᱟᱣ ᱛᱮ? ᱵᱟᱹᱲᱥᱤ, ᱵᱟᱹᱲᱥᱤ ᱫᱚ ᱱᱤᱛᱚᱜ ᱚᱱᱟ ᱥᱤᱛᱩᱝ ᱨᱮᱫᱚ ᱚᱠᱟ ᱵᱟᱹᱲᱥᱤ ᱫᱚ ᱚᱠᱟᱨᱮ ᱢᱮᱱᱟᱜᱼᱟ? ᱚᱠᱟ ᱵᱟᱹᱲᱥᱤ ᱫᱚ? ᱵᱟᱹᱲᱥᱤ ᱫᱚ᱾ ᱚᱱᱟ ᱡᱮᱧ ᱟᱹᱜᱩ ᱞᱮᱫ ᱫᱚ, ᱠᱤᱨᱤᱧ ᱟᱹᱜᱩ ᱞᱮᱫ ᱫᱚ, ᱚᱱᱟ ᱢᱮᱱᱟᱜ ᱜᱮ᱾ ᱟᱫᱚᱢ ᱪᱤᱠᱟᱹᱭ ᱫᱚ ᱚᱱᱟ ᱫᱚ? ᱚᱰᱟᱣ ᱠᱤᱭᱟᱹᱧ᱾ ᱚᱰᱟᱣ ᱠᱮᱫ ᱢᱟ, ᱤᱥᱠᱩᱞ ᱫᱚ ᱚᱠᱚᱭ ᱪᱟᱞᱟᱜ, ᱤᱥᱠᱩᱞ ᱫᱚ ᱚᱠᱚᱭ ᱪᱟᱞᱟᱜ, ᱤᱥᱠᱩᱞ ᱫᱚ ᱚᱠᱚᱭ ᱪᱟᱞᱟᱜ? ᱱᱚᱜᱼᱚᱭ ᱱᱚᱣᱟ ᱟᱵᱚᱣᱟᱜ ᱵᱟᱹᱫᱽ ᱨᱮᱢᱟ ᱫᱟᱜ ᱛᱟᱦᱮᱸ ᱠᱟᱱ ᱫᱚ, ᱚᱠᱟ ᱪᱟᱵᱟᱭᱮᱱ ᱛᱮ? ᱚᱱᱟ ᱱᱟᱣᱟ ᱦᱚᱲ ᱞᱮᱠᱟ ᱟᱞᱚᱢ ᱢᱮᱱᱟ, ᱟᱢ ᱫᱚ ᱤᱥᱠᱩᱞᱮᱢ ᱪᱟᱞᱟᱣ ᱞᱮᱱᱟ, ᱵᱩᱡᱷᱟᱹᱣ? ᱦᱳᱭ ᱡᱮ, ᱚᱱᱮ ᱩᱱ ᱡᱚᱠᱷᱚᱱ ᱢᱟ ᱫᱟᱜ ᱛᱟᱦᱮᱸ᱾ ᱦᱮᱸ, ᱟᱢ ᱢᱟ ᱡᱮᱢᱚᱱ ᱢᱟᱱᱮ ᱚᱠᱟ ᱯᱷᱚᱨᱮᱱ ᱥᱮᱫ ᱮᱢ ᱪᱟᱞᱟᱣ ᱞᱮᱱᱟ ᱠᱟᱹᱴᱤᱡ ᱨᱮ, ᱡᱮᱢᱚᱱ ᱦᱮᱡ ᱠᱟᱛᱮ ᱡᱷᱚᱛᱚ ᱮᱢ ᱦᱤᱲᱤᱧ ᱪᱟᱵᱟ ᱟᱠᱟᱜᱼᱟ, ᱚᱱᱠᱟᱢ ᱠᱩᱠᱞᱤ ᱠᱟᱱ ᱫᱚ᱾ ᱦᱟᱯᱮ ᱥᱮ ᱠᱟᱹᱴᱤᱡ ᱛᱟᱞᱟᱝ ᱟᱲᱟᱜ ᱧᱚᱜᱤᱧ᱾ ᱟᱲᱟᱜ ᱧᱚᱜ ᱢᱮ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱪᱮᱫ? ᱠᱟᱹᱴᱤᱡ ᱛᱟᱞᱟᱝ ᱟᱨ ᱠᱟᱹᱴᱤᱡ ᱵᱟᱨ ᱫᱷᱟᱣ ᱫᱚᱱ ᱦᱚᱪᱚᱧ ᱢᱮ᱾ ᱚᱠᱟᱨᱮᱢ ᱫᱚᱱᱟ? ᱦᱮᱸ? ᱜᱟᱰᱟ ᱨᱮ᱾ ᱢᱚᱴᱷᱮ ᱢᱚᱴᱷᱮ ᱵᱟᱝ᱾ ᱦᱮᱸ? ᱢᱚᱴᱷᱮ ᱵᱟᱝ᱾ ᱟᱫᱚ ᱱᱤᱛ ᱤᱫᱤ ᱠᱟᱛᱮ ᱪᱮᱫ ᱮᱢ ᱪᱤᱠᱟᱹᱧ ᱛᱮ, ᱦᱮᱸ? ᱪᱮᱫ ᱤᱧ ᱪᱤᱠᱟᱹ ᱢᱮᱭᱟ? ᱫᱟᱠᱟ ᱡᱚᱢ ᱠᱟᱛᱮ ᱜᱤᱛᱤᱡ ᱡᱤᱨᱟᱹᱜ ᱟᱢ, ᱜᱤᱛᱤᱡ ᱡᱤᱨᱟᱹᱜ ᱯᱚᱨᱮ ᱵᱮᱨᱮᱫ ᱯᱚᱨᱮ ᱠᱟᱹᱴᱤᱡ ᱮᱢ ᱯᱟᱲᱦᱟᱜᱼᱟ᱾ ᱱᱚᱰᱮ ᱦᱚᱸ ᱱᱚᱣᱟ ᱫᱚ ᱥᱠᱩᱞ ᱠᱟᱱᱟ᱾ ᱟᱫᱚ ᱚᱲᱟᱜ ᱨᱮᱫᱚ ᱪᱮᱫ ᱵᱟᱠᱚ ᱯᱟᱲᱦᱟᱜᱼᱟ? ᱥᱠᱩᱞ ᱫᱚ ᱥᱠᱩᱞ ᱨᱮ ᱢᱮᱱᱟᱜᱼᱟ, ᱱᱚᱣᱟ ᱫᱚ ᱚᱲᱟᱜ ᱠᱚ ᱢᱮᱛᱟᱜᱼᱟ᱾ ᱚᱲᱟᱜ ᱠᱚ ᱢᱮᱛᱟᱜᱼᱟ᱾ ᱚᱲᱟᱜ ᱠᱟᱱ ᱨᱮᱦᱚᱸ ᱚᱲᱟᱜ ᱨᱮᱦᱚᱸ ᱠᱚ ᱯᱟᱲᱦᱟᱜᱼᱟ᱾ ᱚᱲᱟᱜ ᱨᱮᱦᱚᱸᱢ ᱯᱟᱲᱦᱟᱜᱼᱟ᱾ ᱟᱫᱚ ᱥᱠᱩᱞ ᱨᱮ ᱡᱟᱦᱟᱸ ᱛᱤᱱᱟᱹᱜ ᱮᱢ ᱯᱟᱲᱦᱟᱣ ᱠᱟᱱᱟ, ᱚᱱᱟ ᱠᱚᱫᱚ ᱟᱫᱚ ᱪᱤᱠᱟᱹᱛᱮᱢ ᱩᱭᱦᱟᱹᱨᱟ? ᱛᱚᱵᱮ ᱫᱚ ᱥᱠᱩᱞ ᱨᱮ ᱩᱱᱠᱩ ᱢᱟᱥᱴᱟᱨ ᱢᱟ ᱥᱟᱨ ᱥᱟᱨᱤᱧ ᱦᱚᱦᱚ ᱟᱠᱚ ᱛᱟᱦᱮᱸᱫ᱾ ᱫᱤᱫᱤ ᱠᱚ ᱢᱮᱰᱟᱢ ᱠᱚᱧ ᱦᱚᱦᱚ ᱟᱠᱚ ᱛᱟᱦᱮᱸᱫ᱾ ᱟᱢ ᱫᱚ ᱢᱮᱰᱟᱢ ᱤᱧ ᱦᱚᱦᱚ ᱟᱢᱟ ᱵᱟ? ᱟᱫᱚ ᱢᱮᱰᱟᱢ ᱵᱟᱝ ᱨᱮᱦᱚᱸ ᱤᱧ ᱫᱚ ᱟᱭᱳ ᱠᱟᱱ ᱫᱚ᱾ ᱪᱮᱫᱟᱜ? ᱯᱟᱲᱦᱟᱜ ᱟᱹᱧ ᱢᱟᱱᱮ ᱟᱢ ᱢᱮᱰᱟᱢ ᱤᱧ ᱦᱚᱦᱚ ᱟᱢᱟ? ᱟᱫᱚ ᱤᱧ ᱯᱤᱭᱚᱱ ᱫᱚ ᱚᱠᱚᱭ ᱠᱟᱱᱟᱭ ᱱᱚᱰᱮ ᱫᱚ? ᱚᱲᱟᱜ ᱨᱮᱫᱚ ᱯᱤᱭᱚᱱ ᱫᱚ ᱚᱠᱚᱭ? ᱵᱟᱵᱟ᱾ ᱵᱟᱵᱟ᱾ ᱜᱷᱚᱱᱴᱟ ᱚᱠᱚᱭ ᱫᱟᱞᱟᱭ? ᱜᱷᱚᱱᱴᱟ ᱚᱠᱚᱭ ᱫᱟᱞᱟᱭ? ᱴᱷᱚᱝ ᱴᱷᱚᱝ᱾ ᱩᱱᱟᱹᱜ ᱤᱭᱟᱹ ᱫᱚ ᱱᱤᱭᱚᱢ ᱫᱚ ᱫᱮᱠᱷᱟ ᱫᱚ ᱵᱟᱝ ᱦᱩᱭᱩᱜᱼᱟ ᱚᱲᱟᱜ ᱨᱮᱫᱚ, ᱵᱩᱡᱷᱟᱹᱣ ᱠᱮᱜᱼᱟᱢ? ᱥᱠᱩᱞ ᱫᱚ ᱥᱠᱩᱞ ᱞᱮᱠᱟ, ᱚᱲᱟᱜ ᱫᱚ ᱚᱲᱟᱜ ᱞᱮᱠᱟ᱾ ᱚᱲᱟᱜ ᱫᱚ ᱚᱲᱟᱜ ᱞᱮᱠᱟ, ᱚᱱᱟ ᱠᱷᱟᱹᱛᱤᱨ ᱚᱲᱟᱜ ᱠᱷᱟᱹᱛᱤᱨ ᱤᱧ ᱢᱟ ᱯᱟᱭᱨᱟᱧ ᱦᱮᱡ ᱮᱱ, ᱚᱲᱟᱜ ᱨᱮᱫᱚ ᱠᱚ ᱯᱟᱭᱨᱟᱜᱼᱟ᱾ ᱪᱚᱞᱚ, ᱪᱚᱞᱚ, ᱚᱲᱟᱜ ᱪᱚᱞᱚ, ᱚᱲᱟᱜ ᱪᱚᱞᱚ, ᱦᱚᱨ ᱛᱮ ᱛᱟᱲᱟᱢ ᱢᱮ᱾ ᱠᱷᱟᱹᱞᱤ ᱟᱢ ᱢᱟ ᱠᱷᱟᱹᱞᱤ ᱡᱟᱦᱟᱱᱟᱜ ᱨᱮᱜᱮ ᱠᱷᱟᱹᱞᱤ ᱚᱲᱟᱜ ᱜᱮ, ᱚᱲᱟᱜ ᱜᱮ᱾ ᱪᱤᱞᱤ ᱯᱟᱜᱽᱞᱟ ᱛᱟᱦᱞᱮ ᱫᱚ ᱚᱸᱰᱮ ᱜᱤᱛᱤᱡ ᱟᱠᱟᱱᱟ? ᱚᱸᱰᱮ ᱫᱚ ᱚᱠᱚᱭ ᱯᱟᱜᱽᱞᱟ? ᱮ ᱜᱚ, ᱟᱨ ᱚᱠᱟᱨᱮᱢ ᱜᱤᱛᱤᱡ ᱠᱟᱱᱟ ᱢᱟᱥᱮ? ᱱᱩᱭ ᱟᱢ ᱵᱟᱵᱟ ᱯᱟᱜᱽᱞᱟ ᱚᱠᱟᱢ ᱧᱮᱞ ᱠᱮᱫᱮ? ᱟᱫᱚ ᱱᱚᱰᱮ ᱛᱟᱞᱟ ᱦᱚᱨ ᱨᱮ ᱜᱤᱛᱤᱡ ᱟᱠᱟᱱ ᱫᱚ᱾ ᱟᱢ ᱠᱩᱫᱟᱹᱣ ᱠᱩᱫᱟᱹᱣ ᱛᱮᱜᱮ ᱠᱟᱱᱟ ᱞᱟᱸᱜᱟ ᱪᱟᱵᱟᱭᱮᱱᱟ ᱤᱧ ᱦᱚᱸ᱾ ᱮ ᱵᱟᱹᱵᱩ, ᱤᱭᱟᱹ ᱢᱟᱥᱮ, ᱮ ᱵᱟ, ᱤᱭᱟᱹ ᱟᱢ ᱠᱩᱫᱟᱹᱣ ᱠᱩᱫᱟᱹᱣ ᱛᱮᱜᱮ ᱤᱧ ᱞᱟᱸᱜᱟ ᱪᱟᱵᱟᱭᱮᱱᱟ᱾ ᱟᱨ ᱱᱚᱛᱮ ᱥᱟᱭᱠᱮᱞ ᱡᱟᱦᱟᱸ ᱞᱮᱠᱟ ᱩᱱᱤ ᱩᱱᱟᱹᱜ ᱡᱷᱟᱹᱞ ᱠᱷᱚᱱ ᱥᱟᱭᱠᱮᱞ ᱪᱟᱹᱞᱩ ᱠᱟᱛᱮ ᱞᱟᱝ ᱦᱮᱡ ᱮᱱᱟ᱾ ᱤᱧ ᱢᱟᱧ ᱞᱟᱸᱜᱟ ᱪᱟᱵᱟᱭᱮᱱᱟ᱾ ᱟᱨ ᱱᱚᱛᱮ ᱟᱢᱮ ᱠᱩᱫᱟᱹᱣ ᱵᱟᱲᱟ ᱢᱮᱭᱟ᱾ ᱦᱩᱫᱤᱭᱟᱹ ᱪᱷᱚᱠᱚ ᱨᱮ 5 ᱴᱟᱠᱟ ᱨᱮᱱᱟᱜ ᱦᱟᱺᱰᱤ ᱧᱩ ᱠᱟᱜᱼᱟᱭ᱾ ᱟᱯᱮ ᱞᱟᱹᱭᱟᱭ ᱞᱟᱸᱜᱟ ᱪᱟᱵᱟ, ᱤᱧ ᱫᱚ ᱪᱮᱫ ᱦᱚᱸ ᱵᱟᱭ ᱠᱤᱨᱤᱧ ᱠᱟᱣᱫᱤᱧᱟ᱾ ᱦᱟᱺᱰᱤ ᱧᱩ ᱞᱟᱜ 5 ᱴᱟᱠᱟ ᱨᱮᱱᱟᱜ᱾ ᱮ ᱜᱚ, 5 ᱴᱟᱠᱟ ᱨᱮᱱᱟᱜ ᱥᱤᱛᱩᱝ ᱫᱤᱱ ᱠᱟᱛᱷᱟ᱾ ᱟᱫᱚ ᱵᱟᱝ ᱥᱤᱛᱩᱝ ᱠᱟᱱᱟ ᱥᱮ ᱟᱫᱚ? ᱚᱱᱟ ᱛᱮ ᱩᱱᱤ ᱢᱟ ᱚᱱᱠᱟᱜ ᱠᱟᱱᱟ ᱥᱮ? ᱤᱧ ᱫᱚ ᱵᱟᱭ ᱮᱢ ᱠᱟᱣᱫᱤᱧᱟ᱾ ᱭᱟ ᱢᱟ᱾ ᱵᱟᱹᱵᱩ ᱥᱟᱢᱟᱝ ᱠᱚᱨᱮ ᱫᱚ ᱵᱟᱹᱧ ᱧᱩ ᱟᱠᱟᱫ, ᱱᱩᱭ ᱫᱚ ᱠᱷᱟᱹᱞᱤ᱾ ᱟᱫᱚ ᱚᱠᱟᱨᱮᱢ? ᱵᱟᱹᱵᱩ ᱫᱚ ᱛᱤᱸᱜᱩ ᱞᱮ ᱛᱟᱦᱮᱱᱟ ᱫᱚᱠᱟᱱ ᱴᱷᱮᱱ᱾ ᱟᱫᱚ ᱫᱮᱭᱟ ᱦᱚᱪᱚ ᱠᱟᱛᱮᱢ ᱧᱩ ᱠᱮᱜᱼᱟ? ᱫᱮᱭᱟ ᱦᱚᱪᱚ ᱦᱤᱡᱩᱜ ᱵᱮᱱ, ᱪᱮᱫ ᱵᱮᱱ ᱪᱤᱠᱟᱹᱭ? ᱪᱚᱞᱚ, ᱪᱚᱞᱚ, ᱪᱚᱞᱚ᱾ ᱱᱩᱭ ᱫᱚ ᱚᱠᱚᱭ ᱢᱮᱨᱚᱢ ᱛᱮ? ᱭᱟ, ᱡᱟᱦᱟᱸᱭ ᱮ ᱩᱱᱤ ᱫᱚ ᱦᱟᱹᱱᱤ ᱤᱭᱟᱹ ᱛᱩᱠᱩᱡ᱾ ᱚᱠᱚᱭ ᱛᱩᱠᱩᱡ? ᱦᱮᱸ? ᱞᱮᱰᱷᱟ ᱛᱩᱠᱩᱡ, ᱭᱟ, ᱞᱮᱰᱷᱟ ᱛᱩᱠᱩᱡ ᱱᱩᱭ ᱫᱚ᱾ ᱭᱟ, ᱞᱮᱰᱷᱟ ᱛᱩᱠᱩᱡ ᱠᱟᱱᱟ ᱱᱩᱭ ᱫᱚ ᱵᱟᱝ᱾ ᱞᱮᱰᱷᱟ ᱛᱩᱠᱩᱡ᱾ ᱦᱳᱭ, ᱦᱳᱭ᱾ ᱟᱵᱚ ᱦᱚᱸ ᱢᱤᱫᱴᱮᱱ ᱢᱮᱨᱚᱢ ᱵᱚᱱ ᱫᱚᱦᱚ᱾ ᱦᱳᱭ, ᱦᱳᱭ, ᱪᱚᱞ, ᱪᱚᱞ, ᱪᱚᱞ᱾ ᱚᱠᱚᱭ ᱜᱩᱯᱤ ᱠᱚᱣᱟ? ᱟᱢ ᱜᱩᱯᱤ ᱠᱚᱣᱟ? ᱵᱟᱝ, ᱟᱢ ᱜᱩᱯᱤ ᱠᱚᱣᱟ ᱥᱮ? ᱭᱟ, ᱪᱚ, ᱵᱟᱹᱵᱩ, ᱪᱚ, ᱟᱞᱚ ᱥᱮ ᱱᱚᱝᱠᱟ ᱫᱟᱠᱟ ᱠᱚ ᱡᱚᱢ ᱡᱤᱨᱟᱹᱜ ᱢᱮ, ᱪᱚᱞᱚ, ᱜᱤᱛᱤᱡ ᱡᱤᱨᱟᱹᱜ ᱢᱮ, ᱪᱚ᱾ ᱦᱚᱸ, ᱤᱧ ᱫᱚ ᱚᱱᱠᱟ ᱫᱚ ᱫᱤᱱ ᱫᱚ ᱚᱦᱚᱜᱤᱧ ᱯᱟᱸᱡᱟ ᱠᱮᱭᱟ᱾ ᱦᱮᱸ? ᱱᱚᱣᱟ ᱥᱤᱛᱩᱝ ᱜᱮ ᱚᱠᱟ ᱥᱮᱫ ᱫᱟᱜ? ᱮ ᱵᱟᱹᱵᱩ, ᱭᱟ, ᱚᱱᱠᱟ ᱛᱮ ᱭᱟ, ᱵᱟᱝ ᱟᱭ᱾ ᱚᱱᱛᱮ ᱫᱚ ᱚᱠᱟ ᱥᱮᱫ ᱦᱚᱨ ᱫᱚ ᱢᱮᱱᱟᱜᱼᱟ? ᱚᱱᱛᱮ ᱵᱟᱝ ᱧᱮᱞ ᱧᱟᱢᱮᱭᱟ ᱥᱮ? ᱵᱟᱹᱵᱩ, ᱵᱟᱹᱵᱩ᱾ ᱮ ᱵᱟᱹᱵᱩ, ᱟᱸᱡᱚᱢᱮᱜᱼᱟ ᱥᱮ ᱵᱟᱝ? ᱦᱮᱸ? ᱮᱱᱟᱝ ᱠᱷᱚᱱ ᱮᱦᱚᱵ ᱠᱟᱱᱟ, ᱨᱚᱲᱟᱜ ᱜᱮ ᱵᱟᱢ ᱟᱸᱡᱚᱢᱮᱫ ᱫᱚ? ᱪᱮᱫ ᱪᱤᱠᱟᱹᱧ ᱛᱮ? ᱪᱮᱫ ᱮᱢ ᱪᱤᱠᱟᱹᱭᱮᱫ ᱛᱮ ᱱᱚᱰᱮ? ᱠᱷᱮᱲᱚᱭ ᱤᱧ᱾ ᱠᱷᱮᱲᱚᱭᱟᱢ? ᱤᱥᱠᱩᱞ ᱠᱷᱚᱱ ᱦᱮᱡ ᱠᱟᱛᱮ ᱫᱟᱠᱟᱢ ᱡᱚᱢ ᱟᱠᱟᱫᱟ? ᱮᱱᱟᱝ ᱨᱤᱧ ᱡᱚᱢ ᱞᱮᱜᱼᱟ ᱥᱮᱛᱟᱜ ᱨᱮ᱾ ᱮᱱᱟᱝ ᱨᱮᱢ ᱡᱚᱢ ᱟᱠᱟᱫᱟ, ᱱᱤᱛᱚᱜ ᱵᱟᱝ ᱨᱮᱸᱜᱮᱡ ᱮᱫ ᱢᱮᱭᱟ? ᱱᱤᱛᱚᱜ ᱫᱚ ᱵᱟᱝ ᱨᱮᱸᱜᱮᱡ ᱤᱧ ᱠᱟᱱᱟ᱾ ᱫᱮ, ᱚᱱᱟ ᱯᱷᱳᱱ ᱤᱢᱟᱹᱧ ᱢᱮᱥᱮ, ᱫᱮ᱾ ᱠᱟᱹᱢᱤ ᱢᱮᱱᱟᱜᱼᱟ, ᱠᱟᱹᱴᱤᱡ ᱤᱧ ᱯᱷᱳᱱ ᱧᱚᱜᱟ, ᱦᱟᱹᱱᱤ ᱦᱟᱛᱚᱢ ᱛᱟᱠᱚ ᱚᱲᱟᱜ ᱤᱧ ᱯᱷᱳᱱ ᱧᱚᱜᱟ᱾ ᱦᱟᱯᱮ, ᱦᱟᱯᱮ, ᱱᱤᱛ ᱫᱚ ᱵᱟᱝ, ᱱᱤᱛ ᱫᱚ ᱫᱮ, ᱵᱟᱝ᱾ ᱠᱟᱹᱴᱤᱡ ᱤᱧ ᱯᱷᱳᱱ ᱧᱚᱜᱟ᱾ ᱛᱟᱭᱚᱢ ᱧᱚᱜ ᱛᱮ᱾ ᱱᱚᱜᱼᱚ ᱱᱚᱝᱠᱟ ᱠᱷᱟᱱ ᱤᱧ ᱫᱚ ᱨᱟᱹᱜᱤ ᱜᱤᱧ ᱵᱩᱡᱷᱟᱹᱣᱟ᱾ ᱛᱟᱭᱚᱢ ᱧᱚᱜ ᱛᱮ ᱯᱷᱳᱱ ᱢᱮ᱾ ᱛᱟᱭᱚᱢ ᱧᱚᱜ ᱛᱮ᱾ ᱚᱞᱚᱜ ᱜᱤᱫᱽᱨᱟᱹ ᱠᱟᱱᱟᱢ, ᱱᱤᱛᱚᱜ ᱯᱷᱳᱱ ᱨᱮᱫᱚ ᱪᱮᱫ ᱠᱟᱹᱢᱤ ᱛᱟᱢ ᱢᱟᱥᱮ? ᱱᱤᱛ ᱫᱚᱧ ᱠᱷᱮᱲᱚ ᱵᱟᱲᱟᱭᱮᱫᱼᱟ, ᱛᱟᱭᱚᱢ ᱧᱚᱜ ᱛᱮ ᱦᱟᱸᱜ ᱯᱷᱳᱱ ᱢᱮ᱾ ᱪᱷᱩᱴᱤ ᱨᱮᱢ ᱦᱮᱡ ᱟᱠᱟᱱᱟ, ᱚᱞᱚᱜ ᱠᱚᱫᱚ ᱵᱟᱝᱟ, ᱪᱮᱫ ᱦᱚᱸ ᱵᱟᱝᱟ, ᱦᱟᱱᱮ ᱢᱳᱵᱟᱭᱤᱞ ᱚᱠᱟᱨᱮ ᱥᱟᱢᱵᱟᱣ ᱠᱮᱫ? ᱛᱟᱭᱚᱢ ᱧᱚᱜ ᱛᱮ ᱯᱷᱳᱱ ᱢᱮ᱾ ᱮ ᱜᱚ, ᱟᱸᱡᱚᱢᱮᱜᱼᱟ? ᱱᱤᱛᱚᱜ ᱫᱚ ᱵᱟᱝᱟ᱾ ᱮ ᱜᱚ, ᱟᱸᱡᱚᱢᱮᱜᱼᱟ ᱥᱮ ᱵᱟᱝᱟ? ᱦᱟᱯᱮ᱾ ᱦᱮᱸ? ᱞᱚᱜᱚᱱ ᱦᱤᱡᱩᱜ ᱢᱮ ᱛᱚ᱾ ᱪᱮᱫ ᱪᱤᱠᱟᱹᱭᱮᱱᱟ ᱜᱚ? ᱧᱮᱞ ᱢᱮᱥᱮ, ᱢᱳᱵᱟᱭᱤᱞ ᱵᱟᱭ ᱢᱮᱱ ᱠᱟᱱᱟ, ᱚᱠᱟᱨᱮ ᱩᱠᱩ ᱟᱠᱟᱫ ᱧᱮᱞ ᱢᱮ᱾ ᱵᱟᱹᱵᱩ? ᱦᱮᱸ? ᱮ ᱵᱟ᱾ ᱦᱮᱸ᱾ ᱭᱟ, ᱫᱟᱠᱟ ᱠᱚᱫᱚᱢ ᱡᱚᱢ ᱠᱮᱜᱼᱟ ᱥᱮ ᱵᱟᱝᱟ? ᱮᱱᱟᱝ ᱨᱤᱧ ᱡᱚᱢ ᱞᱮᱜᱼᱟ᱾ ᱮ ᱜᱚ, ᱫᱟᱠᱟ ᱫᱚ? ᱫᱟᱠᱟ ᱫᱚ ᱩᱱᱤ ᱛᱟᱦᱮᱱᱟ ᱛᱚᱵᱮ ᱛᱚ ᱤᱧ ᱥᱩᱨ ᱨᱮ ᱫᱟᱠᱟᱧ ᱮᱢᱟᱭᱟ᱾ ᱪᱮᱫ ᱪᱤᱠᱟᱹᱭᱮᱱᱟ ᱢᱟᱥᱮ? ᱪᱮᱫ ᱪᱤᱠᱟᱹᱭᱮᱱᱟ? ᱢᱳᱵᱟᱭᱤᱞ ᱨᱮᱫᱚ ᱵᱟᱭ ᱠᱷᱮᱲᱚᱭᱮᱜᱼᱟ᱾ ᱢᱳᱵᱟᱭᱤᱞ? ᱮ ᱵᱟ, ᱢᱳᱵᱟᱭᱤᱞ ᱮᱢ ᱥᱟᱵ ᱟᱠᱟᱫᱟ ᱵᱟ? ᱵᱟᱝ, ᱵᱟᱹᱱᱩᱜ᱾ ᱦᱮᱸ? ᱵᱟᱹᱱᱩᱜ᱾ ᱵᱟᱹᱱᱩᱜᱼᱟ? ᱦᱮᱸ? ᱵᱟᱹᱱᱩᱜᱼᱟ, ᱵᱟᱹᱱᱩᱜ᱾ ᱢᱟᱥᱮ ᱵᱟ, ᱢᱟᱥᱮ᱾ ᱱᱚᱣᱟ ᱠᱚᱲᱟᱢ᱾ ᱜᱤᱫᱽᱨᱟᱹ ᱠᱟᱛᱷᱟ ᱥᱮᱬᱟ᱾ ᱡᱟᱝ ᱱᱟ, ᱱᱟ, ᱱᱟ᱾ ᱮ ᱵᱟ, ᱮ ᱡᱟᱥᱮ᱾ ᱮ ᱵᱟᱵᱟ, ᱟᱸᱡᱚᱢ ᱢᱮ, ᱟᱸᱡᱚᱢ ᱢᱮ᱾ ᱦᱮᱸ᱾ ᱢᱤᱫᱴᱤᱡ ᱠᱟᱛᱷᱟᱧ ᱞᱟᱹᱭᱟᱢ ᱠᱟᱱᱟ, ᱟᱸᱡᱚᱢ ᱢᱮ, ᱱᱚᱣᱟ ᱢᱳᱵᱟᱭᱤᱞ ᱩᱰᱩᱠ ᱞᱮᱢ ᱫᱮ᱾ ᱪᱮᱫ ᱠᱟᱛᱷᱟ? ᱫᱮ ᱱᱟᱦᱟᱜ ᱩᱰᱩᱠ ᱞᱮᱢ ᱵᱟ, ᱫᱮᱧ ᱞᱟᱹᱭᱟᱢ ᱠᱟᱱᱟ᱾ ᱫᱮ, ᱫᱮ᱾ ᱮᱢ ᱟᱹᱜᱩᱣᱟᱹᱧᱟ ᱥᱮ? ᱪᱮᱫ? ᱦᱮᱸ? ᱜᱩᱞᱜᱩᱞᱟᱹ᱾ ᱜᱩᱞᱜᱩᱞᱟᱹ ᱛᱚ? ᱮ ᱵᱟᱵᱟ, ᱟᱹᱜᱩᱣᱟᱢᱟᱹᱧ, ᱟᱯᱲᱟ ᱤᱧ ᱥᱚᱱᱟ ᱵᱮᱴᱟ ᱠᱟᱱ ᱛᱤᱧᱟᱹ᱾ ᱟᱢ ᱵᱟᱵᱟᱧ ᱞᱟᱹᱭᱟᱭ ᱢᱮ, ᱟᱹᱜᱩ᱾ ᱪᱮᱫ ᱠᱟᱛᱷᱟ ᱞᱟᱹᱭ ᱢᱮ? ᱫᱮᱥᱮ ᱵᱟ ᱱᱚᱣᱟ ᱢᱳᱵᱟᱭᱤᱞ᱾ ᱦᱮᱸ᱾ ᱦᱮᱸ? ᱢᱳᱵᱟᱭᱤᱞ ᱫᱚ ᱜᱤᱫᱽᱨᱟᱹ ᱦᱚᱲ ᱫᱚ ᱵᱟᱠᱚ ᱧᱮᱞᱟ᱾ ᱦᱳᱭ᱾ ᱵᱟᱠᱚ ᱧᱮᱞᱟ᱾ ᱥᱟᱨᱟ ᱜᱷᱟᱹᱲᱤᱡ ᱫᱚ ᱵᱟᱠᱚ ᱧᱮᱞᱟ᱾ ᱥᱟᱨᱟ ᱜᱷᱟᱹᱲᱤᱡ ᱫᱚ ᱵᱟᱠᱚ ᱧᱮᱞᱟ᱾ ᱦᱮᱸ? ᱪᱮᱫᱟᱜ? ᱵᱟᱠᱚ ᱧᱮᱞᱟ ᱵᱟ ᱥᱟᱨᱟ ᱜᱷᱟᱹᱲᱤᱡ ᱫᱚ᱾ ᱢᱳᱵᱟᱭᱤᱞ ᱨᱮ, ᱦᱮᱸ᱾ ᱢᱳᱵᱟᱭᱤᱞ ᱨᱮ ᱵᱷᱩᱛ ᱠᱚ ᱦᱤᱡᱩᱜᱼᱟ, ᱵᱟᱲᱟᱭᱟᱢ? ᱦᱳᱭ, ᱵᱷᱩᱛ ᱠᱚ ᱚᱰᱚᱠᱚᱜ ᱠᱟᱱᱟ᱾ ᱵᱷᱩᱛ? ᱦᱳᱭ, ᱟᱫᱚ? ᱵᱷᱩᱛ᱾ ᱵᱷᱩᱛ᱾ ᱞᱟᱸᱰᱟ ᱞᱩᱸᱰᱩ ᱢᱮᱫ᱾ ᱦᱳᱭ, ᱞᱟᱸᱰᱟ ᱞᱩᱸᱰᱩ ᱢᱮᱫ ᱛᱟᱠᱚ᱾ ᱚᱠᱟ ᱞᱮᱠᱟ ᱠᱚ ᱧᱮᱞᱚᱜᱼᱟ? ᱚᱠᱟ ᱞᱮᱠᱟ ᱠᱚ ᱧᱮᱞᱚᱜᱼᱟ? ᱵᱚᱛᱚᱨ ᱜᱮ᱾ ᱵᱚᱛᱚᱨ ᱜᱮ? ᱟᱫᱚ ᱯᱩᱨᱟᱹ ᱯᱩᱸᱰ, ᱯᱩᱸᱰ ᱜᱮ ᱯᱩᱨᱟᱹ, ᱯᱩᱨᱟᱹ ᱜᱮᱜᱮᱨᱟ ᱠᱚ᱾ ᱱᱚᱰᱮ ᱢᱮᱫ ᱨᱮᱜᱮ ᱠᱚ ᱜᱮᱜᱮᱨᱟ, ᱢᱮᱫ ᱨᱮ᱾ ᱢᱮᱫ ᱨᱮ᱾ ᱜᱮᱜᱮᱨᱟ ᱠᱚ? ᱮ ᱜᱚᱭ, ᱟᱸᱡᱚᱢ ᱢᱮᱥᱮ᱾ ᱵᱟᱹᱵᱩ᱾ ᱵᱟᱹᱵᱩ᱾ ᱭᱟ, ᱢᱳᱵᱟᱭᱤᱞ ᱨᱮᱫᱚ ᱵᱷᱩᱛ ᱠᱚ ᱩᱰᱩᱠᱚᱜ ᱠᱟᱱᱟ᱾ ᱩᱰᱩᱠᱚᱜ ᱠᱟᱱᱟ᱾ ᱟᱫᱚ? ᱩᱰᱩᱠᱚᱜ ᱠᱟᱱᱟ ᱠᱚ᱾ ᱪᱚᱞᱚ, ᱪᱚᱞᱚ᱾ ᱫᱟᱠᱟ ᱡᱚᱢ ᱢᱮ, ᱪᱚᱞᱚ, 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 ᱵᱮᱨᱮᱫ ᱜᱚᱫᱚᱜ ᱢᱮ, ᱪᱚ, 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 ᱪᱚ᱾ ᱫᱩ, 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 ᱪᱚ, ᱵᱟ, ᱪᱚ, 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 ᱪᱚ᱾ ᱮ ᱦᱚᱯᱚᱱ ᱟᱭᱳ, ᱟᱢ ᱫᱚ ᱡᱟᱦᱟᱸ ᱞᱮᱠᱟ ᱜᱮ ᱠᱚᱨᱟᱣ ᱠᱟᱛᱮ ᱜᱮ ᱫᱮᱠᱷᱟᱣ ᱟᱹᱞᱤᱧ ᱢᱮ᱾ ᱤᱧ ᱫᱚ ᱵᱟᱭ ᱴᱷᱤᱠᱚᱜ ᱠᱟᱱ ᱛᱟᱹᱞᱤᱧᱟ᱾ ᱵᱟᱭ ᱴᱷᱤᱠᱚᱜ ᱠᱟᱱᱟ᱾ ᱵᱟᱭ ᱟᱸᱡᱚᱢᱮᱜᱼᱟ ᱯᱟᱨᱟ ᱠᱟᱛᱷᱟ, ᱩᱱᱤ ᱥᱠᱩᱞ ᱠᱷᱚᱱ ᱡᱮᱢᱛᱤ ᱪᱷᱩᱴᱤ ᱠᱟᱱᱟ, ᱦᱮᱡ ᱟᱠᱟᱱᱟ᱾ ᱦᱮᱸ᱾ ᱟᱹᱜᱩ ᱠᱮᱫᱮᱭᱟᱹᱧ᱾ ᱦᱮᱸ᱾ ᱥᱠᱩᱞ ᱠᱷᱟᱹᱞᱤ ᱥᱟᱭᱠᱮᱞ ᱠᱷᱚᱱ ᱜᱮ ᱫᱚᱱ ᱟᱬᱜᱚ ᱟᱨ ᱜᱟᱰᱟ ᱛᱮ ᱫᱟᱹᱲ᱾ ᱫᱟᱹᱲ᱾ ᱮ ᱦᱮᱸ᱾ ᱟᱨ ᱢᱳᱵᱟᱭᱤᱞ ᱫᱤᱱ ᱥᱮᱫ ᱨᱮ᱾ ᱦᱮᱸ? ᱟᱨ ᱵᱤᱱ ᱞᱟᱹᱭ ᱠᱟᱣᱫᱮ ᱢᱳᱵᱟᱭᱤᱞ ᱵᱟᱠᱚ ᱧᱮᱞᱟ᱾ ᱵᱟᱠᱚ ᱧᱮᱞᱟ, ᱢᱮᱛᱟ ᱠᱟᱱᱟᱞᱤᱧ ᱢᱳᱵᱟᱭᱤᱞ ᱨᱮ ᱵᱷᱩᱛ ᱠᱚ ᱩᱰᱩᱠᱚᱜᱼᱟ᱾ ᱴᱷᱤᱠ ᱜᱮᱭᱟ, ᱚᱱᱟ ᱵᱤᱱ ᱵᱩᱡᱷᱟᱹᱣ ᱠᱟᱣᱫᱮᱭᱟ ᱡᱟᱦᱟᱸ ᱜᱚᱫ ᱟᱠᱟᱱ ᱜᱮ᱾ ᱠᱤᱱᱛᱩ ᱢᱟᱱᱮ ᱨᱮᱴ ᱠᱚᱨᱮ ᱟᱞᱚᱵᱤᱱ ᱠᱚᱢᱟ, ᱵᱩᱡᱷᱟᱹᱣ᱾ ᱨᱮᱴ ᱢᱟᱱᱮ ᱛᱤᱱᱟᱹᱜ? ᱨᱤᱠᱥ ᱜᱮᱭᱟ ᱥᱮ, ᱱᱚᱣᱟ ᱵᱷᱩᱛ ᱠᱟᱹᱢᱤᱴᱟᱜ ᱜᱤᱫᱽᱨᱟᱹ ᱠᱚᱠᱚ ᱪᱟᱯᱟᱫᱼᱟ, ᱚᱠᱚᱭ ᱟᱛᱟᱨᱟ ᱠᱚ, ᱱᱚᱜᱼᱚ ᱱᱚᱝᱠᱟᱱ ᱜᱤᱫᱽᱨᱟᱹ᱾ ᱟᱨ ᱛᱤᱱᱟᱹᱜ ᱵᱤᱱ ᱦᱟᱛᱟᱣᱟ ᱯᱟᱞᱮ? 1000 ᱴᱟᱠᱟ ᱞᱤᱧ ᱦᱟᱛᱟᱣᱟ᱾ ᱦᱮᱸ, ᱢᱟᱱᱮ, ᱦᱮᱸ᱾ 1000 ᱴᱟᱠᱟ ᱮᱢᱟᱢᱟ ᱵᱚᱨᱚᱡ, ᱤᱧ ᱫᱚ ᱜᱤᱫᱽᱨᱟᱹ ᱛᱟᱹᱞᱤᱧ ᱮ ᱜᱤᱫᱽᱨᱟᱹ ᱴᱷᱤᱠᱚᱜ ᱛᱟᱵᱤᱱᱟ, ᱦᱮᱸ᱾ ᱴᱷᱤᱠᱚᱜ ᱛᱟᱵᱤᱱᱟ᱾ ᱩᱠᱩᱨ ᱜᱤᱫᱽᱨᱟᱹ, ᱩᱠᱩᱨ ᱜᱤᱫᱽᱨᱟᱹ ᱵᱟ? ᱦᱮᱸ? ᱦᱟᱹᱱᱤ ᱫᱩᱲᱩᱵ ᱠᱟᱛᱮ ᱢᱳᱵᱟᱭᱤᱞ ᱮ ᱦᱚᱴᱚᱨ ᱮ ᱫᱚ ᱩᱱᱤ᱾ ᱟᱪᱪᱷᱟ, ᱟᱪᱪᱷᱟ, ᱱᱚᱜᱼᱚᱭ᱾ ᱦᱳᱭ, ᱦᱳᱭ᱾ ᱩᱱᱟᱹᱜ ᱵᱷᱩᱥᱠᱩᱞ ᱜᱤᱫᱽᱨᱟᱹ᱾ ᱴᱷᱤᱠ, ᱩᱱᱤ ᱫᱚ ᱢᱚᱡᱟᱧ ᱪᱟᱠᱷᱟᱭᱟ, ᱵᱟᱲᱟᱭ᱾ ᱦᱟᱯᱮ᱾ ᱵᱷᱟᱹᱜᱤ ᱴᱷᱤᱠ ᱵᱚᱨᱚ ᱦᱚᱪᱚᱭᱮ ᱵᱤᱱ᱾ ᱯᱩᱨᱟᱹᱧ ᱵᱚᱨᱚ ᱦᱚᱪᱚᱭᱟ ᱱᱚᱝᱠᱟ, ᱛᱮᱦᱮᱧ ᱠᱷᱚᱱ ᱢᱳᱵᱟᱭᱤᱞ ᱡᱤᱵᱚᱱ ᱨᱮ ᱵᱟᱭ ᱥᱟᱵᱟ᱾ ᱟᱞᱚᱭ ᱥᱟᱵ ᱢᱟ, ᱟᱞᱚᱭ ᱥᱟᱵ ᱠᱷᱟᱱ ᱜᱮ ᱵᱮᱥᱚᱜᱼᱟ᱾ ᱪᱟᱞᱟᱜ ᱠᱟᱱᱟ᱾ ᱦᱳᱭ, ᱢᱟ, ᱢᱟ, ᱢᱟ᱾ ᱱᱤᱛᱚᱜ ᱫᱚᱭ ᱜᱟᱱᱟ᱾ ᱵᱚᱛᱚᱨ ᱞᱮᱱᱠᱷᱟᱱ ᱫᱚ ᱵᱟᱹᱭ ᱵᱟᱹᱭ ᱛᱮ ᱱᱟᱦᱟᱜ ᱯᱩᱨᱟᱹ ᱮ ᱜᱚ, ᱵᱟᱹᱜᱤᱭᱟ᱾ ᱤᱧ ᱫᱩᱧ ᱢᱮᱱᱮᱫᱼᱟ, ᱦᱚᱯᱚᱱ ᱟᱭᱳ ᱵᱚᱨᱚᱡ 1000 ᱴᱟᱠᱟ ᱦᱟᱛᱟᱣ ᱦᱚᱪᱚᱱᱟ, ᱜᱤᱫᱽᱨᱟᱹ ᱵᱚᱛᱚᱨᱚᱜ ᱛᱟᱞᱟᱝᱟ, ᱮᱸᱰᱮᱠᱷᱟᱱ ᱫᱚ ᱠᱟᱛᱷᱟᱭ ᱟᱸᱡᱚᱢᱟ, ᱵᱩᱡᱷᱟᱹᱣ ᱥᱮ? ᱵᱟᱥ, ᱵᱟᱥ, ᱤᱱᱟᱹ ᱠᱟᱛᱷᱟ ᱜᱤᱧ ᱢᱮᱱ ᱪᱟᱦᱮ᱾ ᱦᱳᱭ᱾ ᱮ, ᱵᱟᱠᱷᱟᱱ ᱱᱚᱣᱟ ᱪᱷᱩᱴᱤ ᱫᱤᱱ ᱨᱮ ᱜᱤᱫᱽᱨᱟᱹ ᱯᱩᱨᱟᱹ ᱵᱚᱨᱵᱟᱫ ᱩᱛᱟᱹᱨᱚᱜ ᱫᱚ᱾ ᱪᱚᱞᱚ, ᱩᱠᱩ ᱩᱠᱩ ᱞᱟᱝ ᱧᱮᱞᱮᱭᱟ, ᱵᱚᱛᱚᱨᱚᱜ ᱠᱟᱱᱟᱭ ᱥᱮ ᱵᱟᱝ᱾ ᱪᱚᱞᱚ, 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 ᱪᱚᱞᱚ᱾ ᱳᱭ ᱜᱤᱫᱽᱨᱟᱹ, ᱱᱚᱛᱮ ᱠᱚᱭᱚᱜ ᱢᱮ᱾ ᱵᱚᱛᱚᱨ ᱮᱱᱟᱢ ᱥᱮ? ᱜᱤᱫᱽᱨᱟᱹ ᱵᱚᱛᱚᱨ ᱮᱱᱟᱢ ᱥᱮ? ᱚᱠᱚᱭ ᱪᱮ ᱟᱢ ᱫᱚ? ᱤᱧ ᱚᱠᱚᱭ ᱠᱟᱹᱱᱟᱹᱧ? ᱦᱳᱭ᱾ ᱤᱧ ᱫᱚ ᱵᱷᱩᱛ ᱠᱟᱹᱱᱟᱹᱧ, ᱵᱷᱩᱛ᱾ ᱵᱷᱩᱛ? ᱚᱠᱚᱭ ᱚᱲᱟᱜ? ᱟᱞᱮ ᱫᱚ ᱚᱲᱟᱜ ᱨᱮ ᱵᱟᱹᱪᱩᱜ, ᱟᱞᱮ ᱫᱚ ᱟᱹᱰᱤ ᱜᱚᱴᱟ ᱜᱮᱞᱮ ᱫᱟᱬᱟᱱᱟ᱾ ᱚ ᱦᱚᱸ᱾ ᱟᱢ ᱫᱚ ᱚᱠᱟ ᱠᱷᱚᱱᱮᱢ ᱩᱰᱩᱠ ᱮᱱᱛᱮ? ᱤᱧ ᱫᱚ ᱢᱳᱵᱟᱭᱤᱞ ᱵᱷᱤᱛᱤᱨ ᱠᱷᱚᱱ᱾ ᱢᱳᱵᱟᱭᱤᱞ ᱵᱷᱤᱛᱤᱨ ᱠᱷᱚᱱ? ᱚᱠᱚᱭ ᱜᱤᱫᱽᱨᱟᱹ ᱡᱟᱹᱥᱛᱤ ᱢᱳᱵᱟᱭᱤᱞ ᱠᱚ ᱧᱮᱞᱟ ᱥᱮ, ᱤᱧ ᱜᱤᱧ ᱚᱰᱚᱠᱚᱜᱼᱟ᱾ ᱱᱚᱣᱟ ᱢᱳᱵᱟᱭᱤᱞ ᱵᱷᱤᱛᱤᱨ ᱠᱷᱚᱱ ᱵᱟ? ᱦᱳᱭ᱾ ᱱᱚᱰᱮ ᱠᱷᱚᱱ ᱛᱤᱨᱮᱢ ᱩᱰᱩᱠ ᱮᱱᱟ? ᱵᱟᱹᱧ ᱧᱮᱞ ᱞᱮᱫ ᱢᱮ ᱫᱚ᱾ ᱤᱧ ᱫᱚ ᱵᱷᱩᱛ ᱠᱟᱱᱟ᱾ ᱟᱢ ᱫᱚ ᱵᱷᱩᱛ ᱵᱟ? ᱦᱳᱭ᱾ ᱚ ᱦᱚᱸ᱾ ᱵᱷᱩᱛ ᱫᱚ ᱚᱲᱟᱜ ᱫᱚ ᱚᱠᱟᱨᱮ ᱛᱟᱠᱚ? ᱚᱲᱟᱜ ᱫᱚ ᱵᱟᱹᱱᱩᱜ ᱛᱟᱠᱚᱣᱟ ᱩᱱᱠᱩ ᱫᱚ᱾ ᱵᱟᱹᱪᱩᱜᱼᱟ? ᱟᱯᱮ ᱫᱚ ᱵᱟᱯᱮ ᱵᱚᱛᱚᱨ ᱵᱟᱲᱟᱜᱼᱟ ᱵᱟ? ᱢᱚᱴᱮ ᱵᱟᱝᱟ᱾ ᱟᱯᱮ ᱫᱚ ᱪᱮᱫ ᱯᱮ ᱡᱚᱢ ᱛᱮ? ᱟᱞᱮ ᱵᱟ? ᱦᱮᱸ? ᱡᱚᱛᱚᱣᱟᱜ ᱜᱮᱞᱮ ᱡᱚᱢ᱾ ᱟᱯᱮ ᱥᱠᱩᱞ ᱠᱚᱯᱮ ᱪᱟᱞᱟᱜ ᱜᱮᱛᱮ? ᱥᱠᱩᱞ? ᱪᱮᱫ ᱠᱟᱱᱟ? ᱚᱱᱛᱮ ᱧᱚᱜ ᱨᱮ ᱫᱩᱲᱩᱵ ᱢᱮ᱾ ᱦᱤᱡᱩᱜ ᱠᱟᱱᱟ᱾ ᱵᱚᱛᱚᱨ ᱦᱚᱪᱚᱧ ᱠᱟᱱᱟ᱾ ᱥᱠᱩᱞ ᱠᱚ ᱵᱟᱯᱮ ᱪᱟᱞᱟᱜᱼᱟ? ᱥᱠᱩᱞ ᱫᱚ ᱟᱞᱮ ᱫᱚ ᱪᱤᱠᱟᱹ ᱞᱮ ᱪᱟᱞᱟᱜᱼᱟ ᱵᱟᱹᱵᱩ, ᱟᱞᱮ ᱫᱚᱞᱮ ᱵᱷᱩᱛ ᱠᱟᱱ ᱫᱚ᱾ ᱟᱯᱮ ᱫᱚ ᱵᱟᱯᱮ ᱚᱞ ᱵᱟᱲᱟᱜᱼᱟ? ᱚᱦᱚᱸ, ᱟᱞᱮ ᱫᱚ ᱵᱟᱞᱮ ᱚᱞᱚᱜᱼᱟ᱾ ᱟᱯᱮᱭᱟᱜ ᱢᱳᱵᱟᱭᱤᱞ ᱫᱚ ᱵᱟᱹᱱᱩᱜ ᱛᱮ? ᱵᱟᱹᱪᱩᱜᱼᱟ᱾ ᱤᱧ ᱵᱟᱵᱟᱧ ᱦᱚᱦᱚᱭᱟ ᱡᱩᱫᱤ ᱫᱟᱞ ᱢᱮᱭᱟᱭ᱾ ᱟᱢ ᱵᱟᱵᱟ? ᱦᱮᱸ᱾ ᱟᱢ ᱵᱟᱵᱟ ᱫᱚ ᱵᱟᱹᱧ ᱵᱚᱛᱚᱨᱟᱭᱟ ᱵᱟᱹᱵᱩ᱾ ᱪᱮᱫᱟᱜ ᱤᱧ ᱴᱷᱮᱱ ᱫᱚᱢ ᱤᱥᱟᱹᱲ ᱵᱟᱲᱟᱭᱟ? ᱟᱢ ᱫᱚ ᱢᱳᱵᱟᱭᱤᱞ ᱮᱢ ᱧᱮᱞᱮᱫ ᱫᱚ, ᱢᱳᱵᱟᱭᱤᱞ ᱵᱟᱢ ᱟᱲᱟᱜᱮᱜᱼᱟ, ᱚᱱᱟ ᱠᱷᱟᱹᱛᱤᱨ ᱟᱢ ᱴᱷᱮᱱ ᱫᱚ ᱢᱮᱱᱟᱜ ᱟᱠᱟᱫᱤᱧᱟ᱾ ᱢᱳᱵᱟᱭᱤᱞᱤᱧ ᱟᱲᱟᱜ ᱠᱷᱟᱱ ᱫᱚ? ᱛᱤᱥ ᱟᱞᱚᱢ ᱧᱮᱞᱟ, ᱤᱱᱟᱹ ᱠᱷᱟᱱ ᱫᱚ ᱤᱧ ᱪᱷᱟᱱᱚᱜᱼᱟ᱾ ᱦᱟᱱᱮ ᱛᱚᱵᱮ ᱟᱞᱚᱢ ᱵᱚᱛᱚᱨ ᱦᱚᱪᱚᱧᱟ, ᱦᱟᱱᱮ ᱢᱳᱵᱟᱭᱤᱞ ᱤᱫᱤᱭ ᱢᱮ᱾ ᱫᱮ᱾ ᱢᱳᱵᱟᱭᱤᱞ ᱤᱫᱤᱭ ᱢᱮ᱾ ᱢᱳᱵᱟᱭᱤᱞ ᱮᱢ ᱤᱫᱤ ᱞᱮᱠᱷᱟᱱ ᱫᱚᱢ ᱪᱷᱟᱱᱚᱜᱼᱟ ᱵᱟ? ᱦᱮᱞᱳ᱾ ᱪᱤᱠᱟᱹᱭᱟᱢ ᱚᱱᱟ? ᱪᱤᱠᱟᱹᱭᱟᱢ ᱚᱱᱟ? ᱟᱢ ᱪᱮᱫᱟᱜ ᱤᱧᱟᱹᱜ ᱢᱳᱵᱟᱭᱤᱞ ᱮᱢ ᱤᱫᱤᱭᱟ? ᱟᱢ ᱪᱮᱫᱟᱜ ᱮᱢ ᱵᱚᱛᱚᱨ ᱦᱚᱪᱚᱧ ᱠᱟᱱᱟ, ᱟᱢ ᱵᱷᱩᱛ ᱫᱚ? ᱟᱭᱳᱱᱟ, ᱟᱭᱳᱱᱟ, ᱟᱫᱚ ᱵᱟᱹᱧ ᱵᱷᱩᱛᱩᱜᱼᱟ, ᱛᱤᱥ ᱦᱚᱸ ᱵᱟᱹᱧ ᱵᱷᱩᱛᱩᱜᱼᱟ᱾ ᱜᱤᱫᱽᱨᱟᱹ ᱤᱧ ᱧᱮᱞ ᱛᱮ ᱵᱟᱠᱚ ᱵᱚᱨᱚᱜ ᱠᱟᱱᱟ, ᱵᱟᱵᱟ ᱪᱤᱞᱤ ᱜᱤᱫᱽᱨᱟᱹ ᱱᱟ ᱱᱩᱭ ᱫᱚ ᱱᱟ᱾ ᱟᱫᱚ 1000 ᱴᱟᱠᱟ ᱫᱚᱨᱠᱟᱨ ᱛᱤᱧ ᱵᱟᱝ, ᱚᱲᱟᱜ ᱤᱧ ᱫᱟᱹᱲ ᱞᱮᱜᱮ, ᱵᱟᱹᱧ ᱫᱟᱲᱮᱭᱟᱜᱼᱟ᱾ ᱪᱟᱯᱟᱫ ᱪᱟᱯᱟᱫ ᱛᱮ 12 ᱵᱟᱡᱟᱣ ᱠᱮᱫᱤᱧᱟ, ᱟᱭᱳᱱᱟ᱾